ᱡᱚᱦᱟᱨ ᱜᱮ᱾ ᱥᱟᱱᱛᱟᱲᱤ ᱠᱷᱚᱵᱚᱨ, ᱨᱤᱞᱟᱹᱢᱟᱞᱟ ᱴᱤᱵᱷᱤ ᱯᱟᱦᱴᱟ ᱠᱷᱚᱱ ᱤᱧ ᱜᱮ ᱯᱚᱫᱢᱟ ᱢᱟᱨᱰᱤ᱾ ᱟᱯᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱠᱷᱚᱵᱚᱨ ᱫᱚ ᱦᱩᱭᱩᱜ ᱠᱟᱱᱟ᱾ ᱟᱥᱮᱠᱟ ᱨᱟᱭᱨᱚᱝᱯᱩᱨ ᱯᱟᱦᱴᱟ ᱠᱷᱚᱱ ᱯᱮ ᱢᱟᱦᱟ ᱨᱮ ᱵᱤᱱᱤᱰ ᱥᱟᱯᱲᱟᱣ ᱞᱮᱱ, ᱚᱱᱟ ᱛᱮᱦᱮᱧ ᱦᱩᱭᱩᱜ ᱠᱟᱱᱟ ᱢᱩᱪᱟᱹᱫ ᱢᱟᱦᱟ᱾ ᱱᱚᱣᱟ ᱫᱚᱵᱚᱱ ᱧᱮᱞ ᱫᱟᱲᱮᱭᱟᱜ ᱠᱟᱱᱟ, ᱨᱤᱞᱟᱹᱢᱟᱞᱟ ᱚᱞ ᱤᱛᱩᱱ ᱟᱥᱲᱟ ᱥᱮᱱᱴᱟᱨ ᱫᱚ ᱦᱩᱭᱩᱜ ᱠᱟᱱ ᱛᱟᱦᱮᱸᱱ UN college ᱱᱚᱲᱜᱚᱡᱟ ᱨᱮ᱾ ᱱᱩᱠᱩ ᱢᱩᱪᱟᱹᱫ ᱢᱟᱦᱟ ᱨᱮ ᱵᱤᱱᱤᱰᱤᱭᱟᱹ ᱠᱚ ᱱᱩᱠᱩ ᱵᱚᱱ ᱧᱮᱞ ᱫᱟᱲᱮᱭᱟᱠᱚ ᱠᱟᱱᱟ᱾ ᱱᱩᱠᱩ ᱫᱚ ᱞᱟᱥᱴ ᱦᱤᱞᱳᱜ ᱠᱚ ᱢᱤᱫᱩᱱᱮᱫ ᱛᱟᱦᱮᱸᱫ᱾ ᱚᱱᱟ ᱥᱟᱶᱛᱮ ᱞᱚᱭᱟᱨ ᱜᱤᱫᱽᱨᱟᱹ ᱠᱚᱣᱟᱜ ᱚᱠᱟ ᱦᱮᱱᱰ ᱣᱟᱨᱠ ᱛᱟᱦᱮᱸ ᱞᱮᱱ ᱛᱟᱦᱮᱸᱫ, ᱵᱚᱲ ᱯᱮᱴᱮᱨ ᱥᱟᱶᱛᱮ ᱠᱩᱲᱤ ᱜᱤᱫᱽᱨᱟᱹ ᱠᱚᱣᱟᱜ ᱯᱷᱩᱲᱩᱜ ᱟᱨ ᱯᱟᱛᱲᱟ ᱯᱟᱹᱴᱤ, ᱚᱱᱟ ᱱᱚᱰᱮ ᱵᱚᱱ ᱧᱮᱞ ᱫᱟᱲᱮᱭᱟᱜ ᱠᱟᱱᱟ᱾ ᱱᱚᱣᱟ ᱠᱚᱨᱮ ᱫᱚ ᱢᱟᱪᱮᱛ ᱞᱮᱠᱟᱛᱮ ᱠᱚ ᱛᱟᱦᱮᱸ ᱞᱮᱱ ᱛᱟᱦᱮᱸᱫ ᱠᱟᱹᱨᱩ ᱦᱮᱢᱵᱨᱚᱢ, ᱥᱚᱛᱨᱩᱜᱷᱚᱱ ᱦᱟᱸᱥᱫᱟ, ᱚᱱᱟ ᱥᱟᱶᱛᱮ ᱠᱩᱸᱣᱟᱨ ᱥᱚᱨᱮᱱ, ᱚᱱᱟ ᱥᱟᱶᱛᱮ ᱪᱷᱚᱴᱨᱟ ᱵᱟᱹᱵᱩ ᱛᱤᱠᱤᱱ ᱟᱨ ᱢᱟᱨᱟᱝ ᱢᱟᱪᱮᱛ ᱞᱮᱠᱟᱛᱮ ᱞᱚᱠᱷᱢᱚᱬ ᱢᱩᱨᱢᱩ᱾ ᱱᱚᱣᱟ ᱵᱤᱱᱤᱰ ᱫᱚᱠᱚ ᱯᱚᱨᱤᱪᱟᱞᱚᱱᱟᱭᱮᱫ ᱛᱟᱦᱮᱸᱫ᱾ ᱱᱤᱛᱚᱜ ᱚᱱᱟ ᱨᱮᱱᱟᱜ ᱵᱷᱤᱡᱩᱣᱟᱞ ᱜᱮᱵᱚᱱ ᱧᱮᱞ ᱫᱟᱲᱮᱭᱟᱜᱼᱟ᱾ ᱱᱚᱣᱟ ᱫᱚ ᱵᱷᱟᱱᱴᱩ ᱯᱷᱩᱲᱩᱜ ᱟᱨ ᱯᱟᱛᱲᱟ ᱛᱮᱭᱟᱨ ᱟᱠᱟᱫᱼᱟ ᱞᱚᱭᱟᱨ ᱥᱴᱟᱱᱰᱟᱨᱰ ᱨᱮᱱ ᱜᱤᱫᱽᱨᱟᱹ᱾ ᱟᱢᱟᱜ ᱯᱷᱩᱲᱩᱜ ᱫᱚ ᱟᱹᱰᱤ ᱩᱠᱩᱨᱤᱡ? ᱟᱹᱣᱨᱤᱢ ᱛᱮᱭᱟᱨᱟ? ᱟᱨ ᱚᱠᱚᱭ ᱠᱚ ᱵᱷᱟᱱᱴᱩᱡ ᱯᱷᱩᱲᱩᱜ ᱯᱮ ᱛᱮᱭᱟᱨ ᱠᱮᱫᱼᱟ, ᱱᱚᱰᱮ ᱫᱮᱠᱷᱟᱭ ᱛᱟᱯᱮ᱾ ᱱᱚᱰᱮ ᱦᱟᱸᱜ ᱥᱮᱱᱚᱜᱼᱟ᱾ ᱦᱳᱭ, ᱦᱳᱭ᱾ ᱠᱷᱟᱞᱟᱜ ᱛᱮᱭᱟᱨ ᱢᱮᱥᱮ, ᱠᱷᱟᱞᱟᱜ ᱚᱠᱟ ᱞᱮᱠᱟ? ᱠᱷᱟᱞᱟᱜ ᱛᱮᱭᱟᱨ ᱢᱮᱥᱮ᱾ ᱦᱮᱸ? ᱯᱷᱩᱲᱩᱜ ᱛᱟᱹᱵᱤᱱ ᱫᱚ ᱩᱠᱩᱨᱤᱡ? ᱟᱢᱟᱜ ᱯᱷᱩᱲᱩᱜ ᱩᱠᱩᱨᱤᱡ?